ᱤᱧ ᱜᱮ ᱵᱤᱱᱤᱨᱟᱢ ᱥᱚᱨᱮᱱ, ᱥᱟᱱᱛᱟᱲ ᱟᱠᱷᱲᱟ ᱨᱩ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱭᱟᱹ ᱫᱚ ᱱᱟᱦᱟᱜ ᱤᱧᱟᱹᱜ ᱛᱮᱥᱟᱨ ᱵᱷᱤᱰᱤᱭᱳ ᱠᱟᱱᱟ᱾ ᱟᱨ ᱱᱤᱭᱟᱹ ᱵᱷᱤᱰᱤᱭᱳ ᱨᱮᱫᱚ ᱥᱚᱦᱨᱟᱭ ᱨᱮ ᱚᱠᱟ ᱞᱮᱠᱟ ᱠᱚ ᱛᱚᱲᱟᱣᱟ, ᱴᱷᱤᱠ ᱜᱮᱭᱟ, ᱡᱟᱫᱟ ᱴᱟᱭᱤᱢ ᱫᱚ ᱵᱟᱹᱧ ᱦᱟᱛᱟᱣᱟ ᱟᱯᱮᱭᱟᱜ ᱫᱚ, ᱴᱷᱤᱠ ᱜᱮᱭᱟ᱾ ᱛᱚ ᱱᱟᱥᱮᱱᱟᱜ ᱥᱮᱪᱮᱫᱚᱜ ᱞᱟᱹᱜᱤᱫ ᱫᱚ ᱴᱟᱭᱤᱢ ᱛᱚ ᱠᱷᱟᱨ ᱮᱢᱚᱜ ᱦᱩᱭᱩᱜ ᱜᱮᱭᱟ, ᱪᱮᱫᱟᱜ ᱥᱮ ᱥᱚᱢᱟᱡᱽ ᱟᱢᱟᱜ ᱠᱟᱱᱟ, ᱨᱩ ᱨᱟᱦᱟ ᱟᱢᱟᱜ ᱠᱟᱱᱟ, ᱛᱩᱢᱫᱟᱜ ᱴᱟᱢᱟᱠ ᱟᱢᱟᱜ ᱠᱟᱱᱟ, ᱛᱚ ᱟᱢ ᱵᱟᱢ ᱥᱮᱪᱮᱫᱚᱜᱼᱟ ᱛᱚ ᱚᱠᱚᱭ ᱨᱩ ᱠᱟᱛᱟᱢᱟ, ᱟᱠᱷᱲᱟ ᱚᱠᱚᱭ ᱥᱚᱵᱷᱟᱣ ᱠᱟᱛᱟᱢᱟ, ᱴᱷᱤᱠ ᱜᱮᱭᱟ᱾ ᱛᱚ ᱛᱮᱦᱮᱧ ᱫᱚ ᱱᱤᱭᱟᱹ ᱛᱮᱥᱟᱨ ᱵᱷᱤᱰᱤᱭᱳ ᱨᱮᱫᱚ ᱵᱳᱠᱟᱨᱳ ᱯᱟᱦᱴᱟ ᱨᱮ ᱥᱮ ᱵᱳᱠᱟᱨᱳ ᱪᱷᱮᱛᱨᱚ ᱨᱮ, ᱟᱨ ᱠᱟᱨᱤᱵ ᱠᱟᱨᱤᱵ ᱵᱳᱠᱟᱨᱳ ᱪᱷᱮᱛᱨᱚ ᱡᱤᱛᱱᱟ ᱞᱮᱵᱮᱫ ᱮᱫᱟᱭ, ᱡᱮᱭᱥᱮ ᱱᱚᱛᱮ ᱜᱳᱢᱤᱭᱟ, ᱴᱮᱱᱰᱩᱜᱷᱟᱴ, ᱯᱮᱴᱨᱳᱣᱟᱨ ᱦᱩᱭᱱᱟ, ᱱᱚᱛᱮ ᱡᱟᱱᱟᱢᱩᱲ ᱦᱩᱭᱱᱟ, ᱟᱨ ᱱᱚᱛᱮ ᱱᱤᱨᱜᱤ ᱠᱚᱫᱚ ᱠᱷᱟᱱ ᱦᱟᱡᱟᱨᱤᱵᱟᱜᱽ ᱮ ᱞᱮᱵᱮᱫ ᱮᱫᱟ, ᱢᱮᱱᱠᱷᱟᱱ ᱵᱳᱠᱟᱨᱳ ᱪᱷᱮᱛᱨᱚ ᱠᱷᱚᱱ ᱡᱤᱛᱱᱟ ᱟᱥᱯᱟᱥ ᱨᱮ, ᱪᱮᱫ ᱠᱚ ᱢᱮᱱᱟ, ᱰᱤᱥᱴᱨᱤᱠᱴ, ᱮᱴᱟᱜ ᱰᱤᱥᱴᱨᱤᱠᱴ, ᱡᱮᱭᱥᱮ ᱱᱤᱨᱜᱤ ᱠᱷᱚᱱ ᱚᱱᱛᱮ ᱯᱷᱤᱨ ᱦᱟᱡᱟᱨᱤᱵᱟᱜᱽ ᱠᱟᱱᱟ᱾ ᱛᱚ ᱠᱟᱛᱷᱟ ᱪᱮᱫ ᱠᱟᱱᱟ, ᱡᱮ ᱰᱤᱥᱴᱨᱤᱠᱴ ᱡᱚᱧ ᱞᱟᱹᱭᱮᱫ ᱛᱟᱵᱚᱱᱟ, ᱱᱚᱣᱟ ᱫᱚ ᱡᱷᱟᱲᱠᱷᱚᱸᱰ ᱨᱮᱧ ᱞᱟᱹᱭᱮᱫ ᱛᱟᱵᱚᱱᱟ, ᱴᱷᱤᱠ ᱜᱮᱭᱟ᱾ ᱛᱚ ᱡᱮᱭᱥᱮ ᱱᱚᱣᱟ ᱵᱳᱠᱟᱨᱳ ᱰᱤᱥᱴᱨᱤᱠᱴ ᱠᱚ ᱡᱚ ᱥᱤᱢᱟᱹ ᱠᱚ ᱡᱮ ᱞᱮᱵᱮᱫ ᱮᱫᱟ, ᱚᱱᱟ ᱫᱚ ᱵᱳᱠᱟᱨᱳ ᱞᱮᱠᱟ ᱜᱮ ᱟᱨᱦᱚᱸ ᱠᱚ ᱨᱩᱭᱮᱫᱟ, ᱴᱷᱤᱠ ᱜᱮᱭᱟ᱾ ᱦᱟᱡᱟᱨᱤᱵᱟᱜᱽ ᱡᱟᱫᱟ ᱵᱷᱤᱛᱨᱤ ᱵᱚᱞᱚ ᱞᱮᱱᱠᱷᱟᱱ ᱩᱱᱠᱩ ᱟᱠᱚ ᱞᱮᱠᱟ ᱯᱷᱤᱨ ᱱᱟᱥᱮᱱᱟᱜ ᱮᱠ ᱛᱚ ᱛᱤᱝ ᱛᱟᱝ ᱨᱟᱹᱯᱩᱡ ᱠᱚ ᱢᱟᱱᱮ ᱫᱟᱞ ᱠᱟᱛᱮ ᱠᱚ ᱡᱩᱴᱤᱭᱟᱜ ᱠᱟᱱᱟ, ᱟᱨ ᱵᱟᱝᱠᱷᱟᱱ ᱫᱟᱞ ᱠᱟᱛᱮ ᱠᱚ ᱠᱚᱢᱟᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱛᱚᱲᱟ ᱯᱮ ᱠᱤᱥᱤᱢ ᱤᱧ ᱞᱟᱹᱭ ᱯᱮ ᱛᱟᱵᱚᱱᱟ, ᱯᱮ ᱠᱤᱥᱤᱢ ᱛᱚᱲᱟ᱾ ᱢᱚᱪᱟ ᱛᱮᱦᱚᱸ ᱨᱩ ᱠᱟᱛᱮ ᱤᱧ ᱟᱸᱡᱚᱢ ᱯᱮ ᱛᱟᱵᱚᱱᱟ, ᱴᱷᱤᱠ ᱜᱮᱭᱟ, ᱵᱚᱦᱩᱛ ᱤᱢᱯᱚᱨᱴᱮᱱᱴ ᱜᱮᱭᱟ᱾ ᱪᱮᱫᱟᱜ ᱥᱮ ᱥᱚᱦᱨᱟᱭ ᱨᱮ ᱵᱟᱢ ᱛᱚᱲᱟᱣᱟ ᱢᱮᱱᱠᱷᱟᱱ ᱫᱚ ᱪᱤᱠᱟᱹ ᱛᱮᱠᱚ ᱞᱟᱦᱟᱜᱼᱟ, ᱪᱤᱠᱟᱹ ᱛᱮᱠᱚ ᱛᱟᱭᱚᱢᱚᱜᱼᱟ, ᱴᱷᱤᱠ ᱜᱮᱭᱟ᱾ ᱛᱚ ᱛᱚᱲᱟ ᱵᱚᱦᱩᱛ ᱤᱢᱯᱚᱨᱴᱮᱱᱴ ᱜᱮᱭᱟ᱾ ᱟᱨ ᱯᱮ ᱠᱤᱥᱤᱢ ᱛᱚᱲᱟ ᱤᱧ ᱞᱟᱹᱭ ᱟᱵᱚᱱᱟ, ᱴᱷᱤᱠ᱾ ᱟᱨ ᱚᱱᱟ ᱫᱚ ᱠᱩᱪ ᱱᱚᱜᱼᱚᱭ ᱚᱞ ᱠᱟᱛᱮ ᱤᱧ ᱫᱟᱨᱥᱟᱣ ᱯᱮ ᱛᱟᱵᱚᱱᱟ᱾ ᱡᱩᱫᱤ ᱡᱟᱦᱟᱸᱭ ᱠᱚ ᱚᱲᱟᱜ ᱨᱮᱱᱟᱜ ᱯᱮᱭᱟ ᱢᱮᱱᱠᱷᱟᱱ ᱫᱚ ᱚᱞ ᱠᱟᱛᱮ ᱠᱩᱪ ᱯᱮ ᱫᱚᱦᱚ ᱫᱟᱲᱮᱭᱟᱜᱼᱟ᱾ ᱪᱮᱫᱟᱜ ᱥᱮ ᱡᱟᱵ ᱛᱟᱠ ᱢᱚᱪᱟᱛᱮ ᱟᱢ ᱵᱟᱢ ᱜᱮᱭᱟᱱ ᱫᱟᱲᱮᱭᱟᱜᱼᱟ, ᱛᱟᱵ ᱛᱟᱠ ᱱᱚᱰᱮ ᱠᱷᱚᱱ ᱦᱚᱸ ᱟᱢ ᱵᱟᱢ ᱨᱩ ᱫᱟᱲᱮᱭᱟᱜᱼᱟ, ᱴᱷᱤᱠ ᱜᱮᱭᱟ᱾ ᱚᱱᱟ ᱫᱚ ᱯᱨᱮᱠᱴᱤᱠᱮᱞ ᱪᱤᱡᱽ ᱠᱟᱱᱟ, ᱵᱟᱠᱷᱟᱡ ᱯᱮ ᱢᱮᱱᱟ ᱤᱧ ᱦᱚᱸ ᱚᱱᱠᱟ ᱜᱮ ᱥᱮᱪᱮᱫ ᱟᱠᱟᱱᱟ᱾ ᱟᱵᱚᱨᱮᱱ ᱡᱮᱴᱟ ᱦᱟᱲᱟᱢ ᱵᱟ ᱛᱟᱠᱚ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱤᱧ ᱦᱚᱸᱧ ᱥᱮᱪᱮᱫ ᱟᱠᱟᱱᱟ, ᱴᱷᱤᱠ ᱜᱮᱭᱟ᱾ ᱛᱚ ᱯᱮ ᱠᱤᱥᱤᱢ ᱞᱟᱹᱭ ᱠᱮᱫ ᱛᱟᱵᱚᱱᱟ᱾ ᱟᱨ ᱱᱚᱣᱟ ᱫᱚ ᱠᱷᱟᱥ ᱠᱟᱛᱮ ᱵᱳᱠᱟᱨᱳ ᱯᱟᱦᱴᱟ ᱨᱮ ᱱᱤᱝᱠᱟᱹ ᱠᱚ ᱛᱚᱲᱟᱣᱟ᱾ ᱞᱟᱦᱟ ᱨᱮᱜᱮ ᱱᱚᱣᱟ ᱠᱟᱛᱷᱟᱧ ᱞᱟᱹᱭᱮᱫ ᱛᱟᱵᱚᱱᱟ, ᱵᱟᱠᱷᱟᱡ ᱯᱮ ᱢᱮᱱᱟ ᱟᱞᱮ ᱥᱮᱫ ᱢᱟ ᱱᱚᱝᱠᱟ ᱵᱟᱠᱚ ᱛᱚᱲᱟ᱾ ᱛᱚ ᱯᱟᱹᱦᱤᱞ ᱛᱚᱲᱟ ᱢᱚᱪᱟ ᱛᱤᱧ ᱞᱟᱹᱭ ᱞᱟᱦᱟᱭᱮᱫᱟ, ᱚᱱᱟ ᱛᱟᱭᱚᱢ ᱦᱚᱸ ᱯᱷᱤᱨ ᱨᱩ ᱠᱟᱛᱮᱧ ᱞᱟᱹᱭ ᱯᱮ ᱛᱟᱵᱚᱱᱟ, ᱴᱷᱤᱠ ᱜᱮᱭᱟ᱾ ᱯᱟᱹᱦᱤᱞ ᱛᱚᱲᱟ, ᱛᱤᱝ ᱛᱟᱝ, ᱛᱤᱝ ᱛᱟᱝ, ᱫᱟᱝ ᱫᱤᱝ ᱫᱟᱜ ᱛᱟᱝ ᱛᱤᱝ ᱫᱟᱝ ᱫᱟᱝ, ᱛᱤᱝ ᱫᱟᱝ, ᱛᱤᱝ ᱫᱟᱜ ᱫᱟᱜ ᱛᱟᱝ ᱛᱤᱝ ᱫᱟᱝ, ᱫᱟᱝ ᱫᱤᱝ ᱫᱟᱜ ᱛᱟᱝ ᱛᱤᱝ ᱫᱟᱝ᱾ ᱴᱷᱤᱠ ᱜᱮᱭᱟ, ᱡᱚ ᱯᱟᱹᱦᱤᱞ ᱵᱷᱤᱰᱤᱭᱳ ᱨᱮᱫᱚᱧ ᱞᱟᱹᱭ ᱟᱠᱟᱫ ᱯᱮ ᱛᱟᱵᱚᱱᱟ, ᱚᱱᱟ ᱠᱚ ᱟᱣᱟᱡᱽ ᱠᱟᱱ ᱜᱮᱭᱟ᱾ ᱛᱤᱝ ᱛᱟᱝ, ᱛᱤᱝ ᱛᱟᱝ, ᱫᱟᱜ ᱦᱚᱸᱧ ᱞᱟᱹᱭ ᱠᱟᱜ ᱯᱮ ᱜᱮᱭᱟ, ᱫᱟᱝ ᱪᱮᱫ ᱞᱮᱠᱟ ᱥᱚᱵᱤᱧ ᱞᱟᱹᱭ ᱠᱟᱜ ᱯᱮ ᱛᱟᱵᱚᱱ ᱜᱮᱭᱟ᱾ ᱴᱷᱤᱠ ᱜᱮᱭᱟ, ᱡᱩᱫᱤ ᱵᱟᱯᱮ ᱧᱮᱞ ᱠᱟᱜ ᱛᱟᱵᱚᱱᱟ, ᱢᱮᱱᱠᱷᱟᱱ ᱯᱟᱹᱦᱤᱞ ᱵᱷᱤᱰᱤᱭᱳ ᱧᱮᱞ ᱛᱟᱵᱚᱱ ᱯᱮ, ᱚᱱᱟᱨᱮ ᱯᱩᱨᱟᱹᱧ ᱥᱚᱵᱤᱧ ᱞᱟᱹᱭ ᱠᱟᱜ ᱛᱟᱵᱚᱱᱟ᱾ ᱴᱷᱤᱠ ᱜᱮᱭᱟ, ᱛᱚ ᱱᱚᱣᱟ ᱜᱮ ᱯᱷᱤᱨ ᱨᱩ ᱠᱟᱛᱮᱧ ᱟᱸᱡᱚᱢ ᱟᱯᱮ ᱠᱟᱱ ᱛᱟᱵᱚᱱᱟ᱾ ᱪᱮᱫ ᱞᱮᱠᱟᱧ ᱨᱩ ᱠᱮᱫ ᱛᱟᱵᱚᱱᱟ, ᱢᱚᱪᱟᱛᱮ ᱟᱨ ᱢᱤᱫ ᱫᱷᱟᱣ ᱤᱧ ᱞᱟᱹᱭ ᱮᱫᱟ᱾ ᱛᱤᱝ ᱛᱟᱝ, ᱛᱤᱝ ᱛᱟᱝ, ᱫᱟᱝ ᱫᱤᱝ ᱫᱟᱜ ᱛᱟᱝ ᱛᱤᱝ ᱫᱟᱝ, ᱫᱟᱝ ᱛᱤᱝ ᱫᱟᱝ, ᱛᱤᱝ ᱫᱟᱜ ᱫᱟᱜ ᱛᱟᱝ ᱛᱤᱝ ᱫᱟᱝ᱾ ᱴᱷᱤᱠ ᱜᱮᱭᱟ, ᱟᱸᱡᱚᱢ ᱯᱮ ᱛᱩᱢᱫᱟᱜ ᱛᱮ ᱪᱮᱫ ᱞᱮᱠᱟ ᱥᱟᱰᱮ ᱠᱟᱱᱟ᱾ ᱴᱷᱤᱠ ᱜᱮᱭᱟ᱾ ᱴᱷᱤᱠ ᱜᱮᱭᱟ, ᱚᱱᱠᱟ ᱜᱮ ᱥᱟᱰᱮ ᱠᱟᱱᱟ᱾ ᱦᱮᱰᱯᱷᱳᱱ ᱠᱟᱹᱴᱤᱡ ᱫᱚ, ᱵᱟᱨ ᱵᱟᱨ ᱤᱧ ᱞᱟᱹᱭᱮᱫ ᱛᱟᱵᱚᱱᱟ, ᱦᱮᱰᱯᱷᱳᱱ ᱫᱚ ᱱᱟᱥᱮ ᱠᱟᱹᱴᱤᱡ ᱤᱭᱩᱡᱽ ᱛᱟᱵᱚᱱ ᱯᱮ, ᱴᱷᱤᱠ? ᱡᱚᱵ ᱛᱚᱠ ᱦᱮᱰᱯᱷᱳᱱ ᱵᱟᱵᱚᱱ ᱤᱭᱩᱡᱟ, ᱢᱮᱱᱠᱷᱟᱱ ᱛᱩᱢᱫᱟᱜ ᱨᱮ ᱟᱣᱟᱡᱽ ᱱᱟᱥᱮ ᱠᱟᱹᱴᱤᱡ ᱮᱠᱫᱚᱢ ᱯᱟᱛᱟ ᱜᱮ ᱵᱟᱝ ᱪᱟᱞᱟᱣ ᱟᱵᱚᱱᱟ᱾ ᱛᱚ ᱱᱤᱛᱚᱜ ᱫᱚ ᱫᱚᱥᱟᱨ ᱛᱚᱲᱟᱧ ᱞᱟᱹᱭ ᱟᱯᱮ ᱛᱟᱵᱚᱱᱟ᱾ ᱡᱟᱫᱟ ᱟᱱᱛᱟᱨ ᱫᱚ ᱵᱟᱹᱱᱩᱜᱼᱟ, ᱥᱮᱢ ᱨᱩ ᱜᱮ ᱢᱮᱱᱟᱜᱼᱟ, ᱢᱮᱱᱠᱷᱟᱱ ᱛᱤᱝ ᱛᱟᱝ, ᱛᱤᱝ ᱛᱟᱝ ᱞᱟᱹᱭ ᱠᱮᱫ ᱛᱟᱵᱚᱱᱟ᱾ ᱛᱚ ᱱᱤᱛᱚᱜ ᱛᱤᱝ ᱛᱟᱝ, ᱛᱤᱝ ᱛᱟᱝ ᱫᱚ ᱵᱟᱝ, ᱫᱟᱜ ᱛᱟᱝ, ᱫᱟᱜ ᱛᱟᱝ, ᱵᱟᱥ ᱱᱚᱣᱟ ᱜᱮ ᱞᱟᱜᱟᱣ ᱟᱵᱚᱱᱟ, ᱴᱷᱤᱠ ᱜᱮᱭᱟ? ᱵᱟᱹᱠᱤ ᱫᱚ ᱵᱟᱝ ᱞᱟᱜᱟᱣ ᱟᱵᱚᱱᱟ᱾ ᱡᱮᱥᱮ ᱢᱚᱪᱟ ᱛᱮ ᱟᱸᱡᱚᱢ ᱟᱯᱮ ᱠᱟᱱ ᱛᱟᱵᱚᱱᱟ᱾ ᱫᱟᱜ ᱛᱟᱝ, ᱫᱟᱜ ᱛᱟᱝ, ᱫᱟᱝ ᱫᱤᱝ ᱫᱟᱜ ᱛᱟᱝ ᱛᱤᱝ ᱫᱟᱝ ᱫᱟᱝ, ᱛᱤᱝ ᱫᱟᱝ, ᱛᱤᱝ ᱫᱟᱜ ᱫᱟᱜ ᱛᱟᱝ ᱛᱤᱝ ᱫᱟᱝ᱾ ᱴᱷᱤᱠ ᱜᱮᱭᱟ, ᱟᱸᱡᱚᱢ ᱯᱮ ᱠᱟᱹᱱᱟᱹᱧ ᱢᱤᱫ ᱫᱷᱟᱣ, ᱢᱤᱫ ᱠᱟᱹᱴᱤᱡ ᱜᱚᱨ ᱛᱮ ᱟᱸᱡᱚᱢ ᱛᱟᱵᱚᱱ ᱯᱮ᱾ ᱴᱷᱤᱠ ᱜᱮᱭᱟ, ᱛᱚ ᱱᱚᱣᱟ ᱫᱚ ᱛᱟᱦᱮᱸ ᱞᱮᱱᱟ ᱫᱚᱥᱟᱨ ᱛᱚᱲᱟ ᱛᱟᱦᱮᱸ ᱞᱮᱱᱟ᱾ ᱢᱤᱫ ᱫᱷᱟᱣ ᱢᱤᱫ ᱢᱚᱪᱟ ᱛᱮᱦᱚᱸ ᱟᱨ ᱨᱩ ᱠᱟᱛᱮ ᱵᱟᱱᱟᱨ ᱢᱤᱫ ᱫᱷᱟᱣ ᱤᱧ ᱟᱸᱡᱚᱢ ᱟᱯᱮ ᱠᱟᱱ ᱛᱟᱵᱚᱱᱟ, ᱴᱷᱤᱠ ᱜᱮᱭᱟ? ᱠᱳᱥᱤᱥ ᱛᱟᱵᱚᱱ ᱯᱮ, ᱟᱯᱮ ᱱᱟᱥᱮᱱᱟᱜ ᱠᱮᱥ ᱟᱹᱰᱤ ᱠᱳᱥᱤᱥ ᱛᱟᱵᱚᱱ ᱯᱮ, ᱴᱷᱤᱠ ᱜᱮᱭᱟ? ᱟᱸᱡᱚᱢ ᱯᱮ᱾ ᱫᱟᱜ ᱛᱟᱝ, ᱫᱟᱜ ᱛᱟᱝ, ᱫᱟᱝ ᱫᱤᱝ ᱫᱟᱜ ᱛᱟᱝ ᱛᱤᱝ ᱫᱟᱝ ᱫᱟᱝ, ᱛᱤᱝ ᱛᱮᱭᱟᱨ ᱛᱚᱲᱟ ᱫᱚ ᱥᱮᱢ ᱚᱱᱟ ᱦᱚᱸ ᱚᱱᱠᱟ ᱜᱮ ᱢᱮᱱᱟᱜᱼᱟ, ᱢᱮᱱᱠᱷᱟᱱ ᱮᱛᱚᱦᱚᱵ ᱨᱮ ᱡᱚ ᱥᱩᱨ ᱨᱮ ᱡᱚ ᱢᱮᱱᱟᱜᱼᱟ, ᱚᱱᱟ ᱫᱚ ᱢᱤᱫᱴᱮᱡ ᱛᱟᱦᱮᱱᱟ ᱛᱤᱝ ᱛᱟᱝ ᱛᱤᱝ ᱛᱟᱝ, ᱦᱮᱸ ᱥᱮ? ᱫᱚᱥᱟᱨ ᱞᱤᱧ ᱞᱟᱹᱭ ᱠᱮᱫ ᱛᱟᱵᱚᱱᱟ ᱫᱟᱜ ᱛᱟᱝ ᱫᱟᱜ ᱛᱟᱝ᱾ ᱧᱮᱞ ᱯᱮ, ᱡᱚ ᱠᱟᱛᱷᱟᱧ, ᱡᱚ ᱪᱮᱫ ᱤᱧ ᱩᱪᱟᱨᱚᱱ ᱮᱫᱟ, ᱚᱱᱟ ᱫᱚ ᱯᱟᱹᱦᱤᱞ ᱵᱷᱤᱰᱤᱭᱳ ᱨᱮ ᱞᱟᱹᱭ ᱠᱟᱜ ᱜᱮᱭᱟ, ᱵᱟᱯᱮ ᱧᱮᱞ ᱠᱟᱫᱟ ᱢᱮᱱᱠᱷᱟᱱ ᱥᱮᱱ ᱠᱟᱛᱮ ᱯᱮ ᱧᱮᱞ ᱫᱟᱲᱮᱭᱟᱜ ᱛᱟᱵᱚᱱᱟ, ᱴᱷᱤᱠ ᱜᱮᱭᱟ? ᱛᱚ ᱛᱮᱥᱟᱨ ᱵᱷᱤᱰᱤᱭᱳ ᱨᱮ ᱪᱮᱫ ᱤᱧ ᱞᱟᱹᱭᱮᱫ ᱛᱟᱵᱚᱱᱟ? ᱛᱮᱥᱟᱨ ᱵᱷᱤᱰᱤᱭᱳ ᱨᱮᱫᱚ ᱛᱟᱝ ᱛᱟᱝ ᱜᱮ ᱪᱷᱚ ᱫᱷᱟᱣ, ᱛᱟᱝ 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 ᱛᱟᱝ, ᱵᱟᱥ, ᱴᱷᱤᱠ ᱜᱮᱭᱟ? ᱛᱟᱝ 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 ᱛᱟᱝ, ᱫᱟᱝ ᱫᱤᱝ ᱫᱟᱜ ᱛᱟᱝ, ᱛᱤᱝ ᱫᱟᱝ ᱫᱟᱝ, ᱛᱤᱝ ᱫᱟᱝ, ᱛᱤᱝ ᱫᱟᱜ ᱫᱟᱜ ᱛᱟᱝ, ᱛᱤᱝ ᱫᱟᱝ᱾ ᱴᱷᱤᱠ ᱜᱮᱭᱟ, ᱟᱸᱡᱚᱢ ᱯᱮ, ᱱᱚᱝᱠᱟ ᱦᱚᱸᱠᱚ ᱛᱚᱲᱟᱣ ᱮᱫᱟ, ᱴᱷᱤᱠ ᱜᱮᱭᱟ, ᱟᱸᱡᱚᱢ ᱯᱮ᱾ ᱛᱚ ᱛᱟᱝ ᱢᱚᱛᱚ ᱪᱷᱚ ᱫᱷᱟᱣ, ᱴᱷᱤᱠ? ᱱᱟᱥᱮᱱᱟᱜ ᱟᱹᱡᱤᱵ ᱧᱚᱜ ᱯᱟᱥᱮᱡ ᱯᱮ ᱵᱩᱡᱷᱟᱹᱣᱮᱫ ᱛᱟᱵᱚᱱᱟ, ᱞᱮᱠᱤᱱ ᱚᱱᱠᱟ ᱦᱚᱸᱠᱚ ᱛᱚᱲᱟᱣ ᱮᱫᱟ, ᱴᱷᱤᱠ ᱜᱮᱭᱟ? ᱛᱚ ᱟᱨ ᱢᱤᱫ ᱫᱷᱟᱣ ᱢᱚᱪᱟ ᱛᱮᱦᱚᱸ ᱟᱨ ᱛᱩᱢᱫᱟᱜ ᱛᱮᱦᱚᱸ ᱢᱤᱫ ᱫᱷᱟᱣ ᱨᱮ ᱵᱟᱱᱟᱨ ᱤᱧ ᱞᱟᱹᱭᱮᱫᱟ, ᱱᱚᱣᱟ ᱛᱮᱥᱟᱨ ᱛᱚᱲᱟ᱾ ᱛᱟᱝ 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 ᱛᱤᱝ ᱫᱟᱜ ᱛᱟᱝ ᱛᱤᱝ ᱫᱟᱝ ᱫᱟᱝ ᱛᱤᱝ ᱫᱟᱝ ᱛᱤᱝ ᱫᱟᱜ ᱫᱟᱜ ᱛᱟᱝ ᱛᱤᱝ ᱫᱟᱝ ᱛᱤᱝ ᱫᱟᱜ ᱛᱟᱝ ᱛᱤᱝ ᱫᱟᱝ᱾ ᱴᱷᱤᱠ ᱜᱮᱭᱟ? ᱛᱚ ᱢᱩᱪᱟᱹᱫ ᱨᱮ ᱟᱯᱮ ᱴᱷᱮᱱ ᱠᱷᱚᱱ ᱟᱨᱫᱟᱥ ᱱᱤᱭᱟᱹ ᱜᱮ ᱛᱟᱦᱮᱱᱟ, ᱢᱟ ᱟᱯᱮ ᱦᱚᱸ ᱥᱮᱪᱮᱫᱚᱜ ᱛᱟᱵᱚᱱ ᱯᱮ᱾ ᱴᱷᱤᱠ ᱜᱮᱭᱟ, ᱵᱟᱨ ᱵᱟᱨ ᱱᱚᱣᱟ ᱠᱟᱛᱷᱟᱧ ᱢᱮᱱᱮᱫ ᱛᱟᱵᱚᱱᱟ᱾ ᱟᱨ ᱡᱟᱦᱟᱱ ᱫᱤᱠᱠᱟᱛ ᱦᱩᱭᱩᱜᱼᱟ ᱢᱮᱱᱠᱷᱟᱱ ᱫᱚ ᱠᱚᱢᱮᱱᱴ ᱵᱚᱠᱥ ᱨᱮ ᱚᱞ ᱠᱟᱛᱮ ᱵᱷᱮᱡᱟᱣᱟᱹᱧ ᱯᱮ ᱠᱤ ᱱᱚᱣᱟ ᱨᱮ ᱫᱤᱠᱠᱟᱛ ᱦᱩᱭᱩᱜ ᱠᱟᱱᱟ ᱵᱚᱭᱦᱟ, ᱥᱮ ᱪᱮᱫ ᱞᱮᱠᱟ ᱟᱨ ᱵᱮᱦᱛᱟᱨ ᱪᱟᱹᱦᱤ᱾ ᱴᱷᱤᱠ ᱜᱮᱭᱟ, ᱛᱚ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱥᱟᱱᱛᱟᱲ ᱟᱠᱷᱲᱟ ᱨᱩ ᱨᱟᱦᱟ ᱪᱮᱱᱮᱞ ᱥᱟᱵᱥᱠᱨᱟᱭᱤᱵ ᱫᱚᱦᱚ ᱠᱟᱛᱟ ᱵᱚᱱ ᱯᱮ, ᱡᱚ ᱵᱤ ᱵᱷᱤᱰᱤᱭᱳ ᱟᱯᱞᱳᱰ ᱛᱟᱵᱚᱱᱟ, ᱛᱟᱠᱤ ᱥᱟᱱᱟᱢ ᱠᱷᱚᱱ ᱞᱟᱦᱟ ᱨᱮ ᱱᱚᱣᱟ ᱵᱷᱤᱰᱤᱭᱳ ᱟᱯᱮ ᱴᱷᱮᱱ ᱥᱮᱱ ᱫᱟᱲᱮᱭᱟᱜᱼᱟ᱾ ᱢᱟ ᱛᱚᱵᱮ ᱠᱷᱟᱱ ᱥᱟᱱᱟᱢ ᱠᱚᱜᱮ ᱢᱩᱪᱟᱹᱫ ᱨᱮ ᱥᱟᱹᱜᱩᱱ ᱡᱚᱦᱟᱨ᱾